ᱯᱩᱨᱟᱹ ᱯᱷᱤᱴ ᱜᱮᱭᱟ ᱛᱚ? ᱟᱹᱰᱤᱧ ᱯᱷᱤᱴ ᱜᱮᱭᱟ ᱛᱮᱦᱮᱧ᱾ ᱟᱨ ᱛᱮᱦᱮᱧ ᱛᱤᱱᱟᱹᱜ ᱮᱢ ᱜᱳᱞᱟ? ᱛᱮᱦᱮᱧ ᱜᱳᱞᱟᱹᱧ ᱵᱟᱨᱭᱟ ᱯᱮᱭᱟ᱾ ᱟᱪᱪᱷᱟ, ᱴᱷᱤᱠ ᱜᱮᱭᱟ᱾ ᱥᱮᱫᱟᱭ ᱚᱱᱟ ᱟᱢᱟᱜ ᱰᱟᱺᱜᱩᱣᱟᱹ ᱵᱮᱲᱟ ᱦᱟᱸᱜ ᱠᱷᱮᱞ ᱫᱮᱠᱷᱟᱣ ᱚᱱᱟ ᱠᱟᱹᱡ ᱫᱮᱠᱷᱟᱣ ᱧᱚᱜ ᱠᱚᱣᱟ᱾ ᱦᱳᱭ, ᱦᱳᱭ᱾ ᱟᱯᱮ ᱵᱟᱯᱮ ᱧᱮᱞ ᱵᱟᱲᱟ ᱟᱠᱟᱫ ᱞᱤᱧᱟ ᱥᱮ ᱱᱟ? ᱦᱳᱭ, ᱦᱳᱭ᱾ ᱣᱟᱨᱢ ᱟᱯ ᱨᱮ ᱢᱮᱱᱟᱹᱧᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱡᱟᱣ ᱡᱟᱣ ᱠᱷᱚᱱᱟᱜ ᱛᱟᱵᱚᱱ ᱛᱮᱦᱮᱧ ᱫᱚ ᱱᱟᱦᱟᱜ ᱧᱤᱫᱟᱹ ᱩᱛᱟᱹᱨ ᱵᱷᱤᱰᱤᱭᱳᱧ ᱵᱮᱱᱟᱣᱤᱧ ᱮᱦᱚᱵᱮᱜᱼᱟ ᱛᱟᱵᱚᱱ᱾ ᱢᱟᱲᱟᱝ ᱫᱚ ᱱᱟᱦᱟᱜ ᱫᱤᱱ ᱵᱮᱲᱟ ᱜᱤᱧ ᱵᱮᱱᱟᱣ ᱟᱠᱟᱫ, ᱛᱮᱦᱮᱧ ᱫᱚ ᱱᱟᱦᱟᱜ ᱧᱤᱫᱟᱹ ᱠᱷᱚᱱᱟᱜ ᱵᱷᱤᱰᱤᱭᱳᱧ ᱥᱴᱟᱨᱴᱤᱝ ᱮᱫᱟ ᱛᱟᱵᱚᱱ᱾ ᱟᱨ ᱯᱩᱨᱟᱹᱯᱩᱨᱤ ᱧᱤᱫᱟᱹ ᱱᱟᱦᱟᱜ ᱥᱟᱰᱮ ᱜᱚᱫ ᱟᱠᱟᱱᱟ ᱛᱟᱵᱚᱱ, ᱯᱩᱨᱟᱹᱯᱩᱨᱤ 9ᱴᱟ, ᱠᱷᱟᱹᱴᱤ 9ᱴᱟ ᱩᱛᱟᱹᱨ ᱱᱟᱦᱟᱜ ᱵᱷᱤᱰᱤᱭᱳᱧ ᱵᱮᱱᱟᱣᱮᱫᱼᱟ ᱛᱟᱵᱚᱱ᱾ ᱛᱮᱦᱮᱧ ᱵᱚᱞ ᱮᱱᱮᱡ ᱞᱮ ᱥᱮᱱ ᱞᱮᱱᱟ ᱦᱟᱱᱟ ᱵᱟᱲᱟ ᱚᱥᱛᱤ, ᱢᱮᱱᱫᱚ ᱱᱟᱦᱟᱜ ᱥᱮᱢᱤ ᱯᱷᱟᱭᱱᱮᱞ ᱨᱮ ᱦᱮᱨᱟᱣ ᱠᱟᱛᱮᱫ᱾ ᱱᱚᱣᱟ ᱱᱟᱦᱟᱜ ᱡᱟᱭᱜᱟ ᱨᱮᱱᱟᱜ ᱧᱩᱛᱩᱢ ᱵᱟᱹᱧ ᱵᱟᱲᱟᱭ ᱜᱚᱫ ᱠᱟᱜᱼᱟ᱾ ᱜᱩᱢᱫᱤ ᱵᱚᱠᱚᱧ, ᱞᱟᱹᱭ ᱢᱮᱥᱮ, ᱱᱚᱣᱟ ᱡᱟᱭᱜᱟ ᱨᱮᱱᱟᱜ ᱧᱩᱛᱩᱢ ᱪᱮᱫ ᱠᱟᱱᱟ? ᱪᱟᱯᱲᱤ, ᱪᱟᱯᱲᱤ᱾ ᱪᱟᱯᱲᱤ ᱠᱟᱱᱟ ᱱᱟᱦᱟᱜ, ᱢᱮᱱᱫᱚ ᱜᱷᱟᱴᱥᱤᱞᱟᱹ ᱮᱨᱤᱭᱟ, ᱡᱷᱟᱲᱠᱷᱚᱸᱰ ᱫᱤᱥᱚᱢ ᱜᱮ ᱱᱟᱦᱟᱜ ᱯᱟᱲᱟᱜ ᱠᱟᱱᱟ ᱛᱟᱵᱚᱱ᱾ ᱟᱫᱚ ᱱᱚᱣᱟ ᱥᱯᱳᱨᱴ ᱫᱚᱠᱟᱱ ᱦᱟᱸᱜ ᱞᱮ ᱵᱚᱞᱚ ᱟᱠᱟᱱᱟ᱾ ᱟᱫᱚ ᱥᱯᱳᱨᱴ ᱫᱚᱠᱟᱱ ᱨᱮᱫᱚ ᱟᱹᱰᱤ ᱰᱷᱮᱨ, ᱢᱟᱱᱮ, ᱪᱮᱫ ᱤᱧ ᱢᱮᱱᱟ? ᱥᱟᱢᱟᱱ ᱠᱚ᱾ ᱥᱟᱢᱟᱱ ᱫᱚ ᱵᱟᱝ, ᱨᱚᱲᱤᱧ ᱵᱮᱵᱷᱩᱞ ᱮᱱᱟ᱾ ᱟᱪᱪᱷᱟ, ᱴᱷᱤᱠ ᱜᱮᱭᱟ, ᱱᱚᱣᱟ ᱫᱚ ᱦᱟᱸᱜ ᱵᱟᱭ ᱠᱟᱴ ᱠᱟᱜ ᱠᱟᱱᱟ ᱛᱟᱵᱚᱱ᱾ ᱵᱚᱠᱚᱧ ᱚᱱᱟ ᱨᱮ, ᱟᱨ ᱵᱚᱠᱚᱧ ᱢᱟᱰᱨᱚᱥ ᱵᱚᱠᱚᱧ ᱯᱩᱨᱟᱹ ᱤᱭᱟᱹ, ᱪᱮᱫ ᱠᱚ ᱢᱮᱱᱟ? ᱨᱮᱰ ᱵᱩᱞ ᱧᱩ ᱨᱮ ᱢᱮᱱᱟᱭᱟ᱾ ᱟᱨ ᱨᱮᱰ ᱵᱩᱞ ᱧᱩ ᱛᱮᱜᱮ ᱱᱚᱝᱠᱟ ᱛᱮᱜᱮ ᱯᱟᱣᱟᱨ, ᱚᱱᱟ ᱠᱷᱟᱹᱛᱤᱨ ᱜᱮ ᱯᱟᱣᱟᱨ ᱠᱚᱫᱚ ᱰᱷᱮᱨᱚᱜ ᱠᱟᱱᱟ ᱛᱟᱭ ᱢᱟᱰᱨᱚᱥ ᱵᱚᱠᱚᱧᱟᱜ, ᱴᱷᱤᱠᱟᱹ ᱠᱤᱫᱟᱹᱧ᱾ ᱟᱨ ᱤᱧᱦᱚᱸ ᱛᱮᱦᱮᱧ ᱠᱷᱚᱱᱟᱜ ᱫᱚ ᱤᱧᱦᱚᱸ ᱨᱮᱰ ᱵᱩᱞ ᱧᱩᱧ ᱮᱦᱚᱵᱟ᱾ ᱤᱧᱟᱹᱜ ᱦᱚᱸ ᱠᱟᱹᱴᱤᱡ ᱯᱟᱣᱟᱨ ᱠᱟᱹᱴᱤᱡ ᱠᱚᱢ ᱧᱚᱜ ᱠᱟᱱᱟ, ᱯᱟᱞᱮᱱ ᱤᱧ ᱦᱚᱸ ᱯᱟᱣᱟᱨ ᱤᱧ ᱰᱷᱮᱨ ᱧᱚᱜᱟ᱾ ᱪᱮ ᱵᱚᱠᱚᱧ, ᱪᱮᱫ ᱮᱢ ᱢᱮᱱᱮᱫᱼᱟ? ᱦᱳᱭ᱾ ᱟᱪᱪᱷᱟ, ᱰᱮᱞᱤ ᱜᱮ ᱟᱢ ᱫᱚ ᱱᱚᱝᱠᱟᱢ ᱧᱩᱭᱟ ᱨᱮᱰ ᱵᱩᱞ? ᱪᱮ ᱛᱮᱦᱮᱧ ᱜᱮ? ᱛᱮᱦᱮᱧ ᱫᱚ ᱱᱟᱹᱭ ᱜᱮ ᱮᱢᱟᱫ ᱞᱤᱧᱟ, ᱠᱩᱥᱤᱛᱮ ᱮᱢᱟᱫ ᱞᱤᱧᱟ᱾ ᱫᱚᱠᱟᱱ ᱵᱟᱞᱟ ᱜᱮ? ᱦᱳᱭ᱾ ᱟᱪᱪᱷᱟ᱾ ᱟᱨ ᱱᱚᱣᱟ ᱫᱚᱠᱟᱱ ᱫᱚ ᱱᱟᱦᱟᱜ ᱯᱟᱲᱟᱜ ᱠᱟᱱᱟ ᱛᱟᱵᱚᱱ᱾ ᱦᱳᱭ, ᱱᱚᱣᱟ ᱫᱚᱠᱟᱱ ᱨᱮᱱᱟᱜ ᱤᱭᱟᱹ ᱫᱚ ᱱᱟᱦᱟᱜ ᱪᱮᱫ ᱧᱩᱛᱩᱢ? ᱥᱚᱨᱮᱱ ᱥᱯᱳᱨᱴᱥ᱾ ᱥᱚᱨᱮᱱ ᱥᱯᱳᱨᱴᱥ᱾ ᱟᱨ ᱡᱟᱭᱜᱟ ᱨᱮᱱᱟᱜ ᱧᱩᱛᱩᱢ ᱫᱚ ᱱᱟᱦᱟᱜ? ᱪᱟᱯᱲᱤ᱾ ᱡᱟᱭᱜᱟ ᱨᱮᱱᱟᱜ ᱧᱩᱛᱩᱢ ᱫᱚ ᱱᱟᱦᱟᱜ ᱪᱟᱯᱲᱤ ᱛᱟᱵᱚᱱ ᱯᱟᱲᱟᱜ ᱠᱟᱱᱟ᱾ ᱟᱫᱚ ᱴᱷᱤᱠ ᱜᱮᱭᱟ, ᱱᱤᱛᱚᱜ ᱠᱚᱲᱟ ᱠᱚ ᱟᱹᱰᱤ ᱥᱟᱸᱜᱮ ᱜᱮ ᱢᱮᱱᱟᱜ ᱞᱮᱭᱟ ᱟᱨ ᱵᱩᱴ ᱠᱚᱦᱚᱸ ᱱᱟᱦᱟᱜ ᱞᱮ ᱠᱤᱨᱤᱧ ᱵᱟᱲᱟᱭᱮᱫᱼᱟ ᱛᱟᱵᱚᱱ᱾ ᱟᱨ ᱯᱩᱨᱟᱹᱯᱩᱨᱤ ᱵᱩᱴ ᱢᱟ ᱯᱩᱨᱟᱹ ᱱᱚᱜᱼᱚ ᱱᱚᱝᱠᱟ ᱟᱹᱰᱤ ᱵᱮᱥ ᱵᱮᱥᱟᱜ ᱟᱹᱰᱤ ᱵᱨᱟᱱᱰ ᱵᱩᱴ ᱢᱮᱱᱟᱜᱼᱟ ᱛᱟᱵᱚᱱ᱾ ᱱᱚᱣᱟ ᱫᱚ ᱱᱟᱦᱟᱜ ᱯᱩᱢᱟ ᱠᱟᱱᱟ ᱟᱨ ᱱᱚᱣᱟ ᱫᱚ ᱱᱟᱦᱟᱜ ᱱᱟᱭᱠᱤ᱾ ᱟᱨ ᱫᱟᱢ ᱠᱚᱜᱮ ᱠᱟᱹᱴᱤᱡ ᱵᱚ ᱠᱩᱞᱤ ᱧᱚᱜ ᱜᱮᱭᱟ, ᱛᱚᱵᱮ ᱩᱛᱟᱹᱨ ᱵᱟᱲᱟᱭᱚᱜᱼᱟ ᱱᱟᱦᱟᱜ᱾ ᱟᱪᱪᱷᱟ ᱜᱚᱝᱠᱮ, ᱜᱚᱝᱠᱮ, ᱱᱚᱣᱟ ᱯᱩᱢᱟ ᱵᱩᱴ ᱫᱚ ᱱᱟᱦᱟᱜ ᱪᱮᱫ ᱞᱮᱠᱟ ᱫᱟᱢ? ᱱᱚᱣᱟ ᱫᱚ ᱱᱤᱛᱚᱜ ᱚᱯᱷᱟᱨ ᱠᱚᱨᱮ ᱪᱟᱞᱟᱜ ᱠᱟᱱᱟ᱾ ᱱᱚᱣᱟ ᱫᱚ ᱢᱚᱛᱞᱚᱵ 3000 ᱵᱷᱤᱛᱤᱨ ᱠᱚᱛᱮ ᱢᱮᱱᱟᱜᱼᱟ᱾ 3000 ᱵᱷᱤᱛᱤᱨ ᱨᱮ᱾ 3000 ᱵᱷᱤᱛᱤᱨ ᱠᱚᱨᱮ᱾ ᱚᱥᱟᱹᱜᱩᱱ ᱫᱷᱟᱨᱟ ᱜᱮᱭᱟ ᱪᱮ ᱛᱮᱦᱮᱧ ᱫᱚ ᱪᱮᱫ ᱞᱮᱠᱟ ᱥᱮᱢᱤ ᱯᱷᱟᱭᱱᱟᱞ ᱨᱮ ᱢᱟᱱᱮ ᱦᱮᱨᱟᱭᱮᱱᱟ, ᱱᱚᱜᱼᱚ ᱱᱚᱝᱠᱟ ᱵᱷᱤᱰᱤᱭᱳ ᱵᱮᱱᱟᱣ ᱵᱮᱲᱟ ᱨᱮᱦᱚᱸ ᱞᱟᱭᱤᱱ ᱠᱚᱴᱟᱭᱮᱱᱟ᱾ ᱟᱫᱚ ᱤᱧ ᱢᱟ ᱦᱮᱸᱫᱮ ᱦᱚᱲ ᱩᱱᱟᱹᱜ ᱵᱮᱥ ᱴᱷᱤᱠ ᱵᱟᱹᱧ ᱪᱤᱱᱦᱟᱹ, ᱱᱩᱭ ᱜᱮ ᱱᱟᱦᱟᱜ ᱫᱟᱫᱟ ᱦᱚᱲ᱾ ᱟᱫᱚ ᱱᱚᱜᱼᱚ ᱱᱚᱝᱠᱟ ᱱᱟᱜ ᱡᱟᱭᱜᱟ ᱨᱮᱱᱟᱜ ᱟᱨ ᱫᱚᱦᱲᱟ ᱧᱩᱛᱩᱢ ᱞᱟᱹᱭ ᱧᱚᱜ ᱠᱟᱜ ᱢᱮ, ᱦᱤᱲᱤᱧᱮᱜ ᱟᱹᱧ ᱢᱤᱫ ᱫᱷᱟᱣ᱾ ᱟᱹᱛᱩ ᱪᱟᱯᱲᱤ, ᱱᱚᱣᱟ ᱫᱚ ᱡᱟᱹᱫᱩᱜᱩᱲᱟ ᱟᱨ ᱢᱩᱥᱟᱢᱩᱱᱤ ᱛᱟᱞᱟ ᱨᱮ ᱢᱮᱱᱟᱜᱼᱟ᱾ ᱦᱳᱭ, ᱢᱟ ᱛᱚᱵᱮ ᱱᱚᱣᱟ ᱫᱷᱟᱨᱟ ᱯᱟᱥᱮ ᱨᱮᱱ ᱡᱟᱦᱟᱸ ᱛᱤᱱᱟᱹᱜ ᱜᱮ ᱱᱟᱦᱟᱜ ᱢᱮᱱᱟᱜ ᱯᱮᱭᱟ, ᱱᱚᱣᱟ ᱵᱷᱤᱰᱤᱭᱳ ᱯᱮ ᱧᱮᱞᱮᱫᱼᱟ ᱛᱟᱵᱚᱱ, ᱟᱫᱚ ᱥᱯᱳᱨᱴ ᱫᱚᱠᱟᱱ ᱱᱚᱰᱮ ᱱᱟᱦᱟᱜ ᱩᱭᱦᱟᱹᱨ ᱠᱟᱜ ᱯᱮ᱾ ᱟᱨ ᱥᱯᱳᱨᱴ ᱥᱟᱢᱟᱱ ᱱᱟᱦᱟᱜ ᱡᱟᱦᱟᱸ ᱛᱤᱱᱟᱹᱜ ᱢᱮᱱᱟᱜᱼᱟ, ᱡᱚᱛᱚ ᱧᱟᱢᱚᱜᱼᱟ ᱵᱟᱪᱮ, ᱵᱚᱞ ᱮᱱᱮᱡ ᱵᱟᱠᱷᱨᱟ ᱫᱚ? ᱦᱳᱭ, ᱠᱨᱤᱠᱮᱴ ᱮᱱᱮᱡ ᱵᱟᱠᱷᱨᱟ ᱠᱚᱫᱚ ᱧᱟᱢᱚᱜᱼᱟ ᱪᱮ ᱵᱟᱝᱟ? ᱧᱟᱢᱚᱜ ᱜᱮᱭᱟ᱾ ᱧᱟᱢᱚᱜ ᱜᱮᱭᱟ? ᱦᱳᱭ᱾ ᱟᱫᱚ ᱩᱱᱟᱹᱜ ᱮᱵᱮᱞᱮᱵᱚᱞ ᱯᱟᱞᱮ ᱵᱟᱹᱪᱩᱜᱼᱟ᱾ ᱦᱳᱭ, ᱵᱚᱞ ᱮᱱᱮᱡ ᱜᱮ ᱱᱟᱦᱟᱜ ᱡᱟᱹᱥᱛᱤ ᱫᱚ᱾ ᱟᱪᱪᱷᱟ, ᱴᱷᱤᱠ ᱜᱮᱭᱟ᱾ ᱟᱫᱚ ᱱᱚᱜᱼᱚᱭ ᱱᱚᱝᱠᱟ ᱱᱟᱦᱟᱜ ᱥᱟᱢᱟᱱ ᱠᱚ ᱠᱚᱲᱟ ᱠᱚᱠᱚ ᱤᱫᱤ ᱵᱟᱲᱟ ᱠᱮᱜᱼᱟ᱾ ᱟᱨ ᱤᱧ ᱦᱚᱸ ᱛᱟᱵᱚᱱ ᱥᱟᱢᱟᱱ ᱡᱚᱛᱟ ᱮᱱᱟᱝ ᱥᱮᱱᱚᱜ ᱡᱚᱠᱷᱚᱱ ᱱᱟᱦᱟᱜ, ᱵᱟᱲᱟ ᱟᱥᱛᱤ ᱥᱮᱱᱚᱜ ᱡᱚᱠᱷᱚᱱ ᱢᱤᱫᱴᱟᱝ ᱡᱚᱛᱟᱧ ᱦᱟᱛᱟᱣ ᱞᱮᱫ ᱛᱟᱦᱮᱸᱫ᱾ ᱟᱫᱚ ᱚᱱᱟ ᱫᱚ ᱱᱟᱦᱟᱜ ᱚᱱᱮ ᱦᱟᱛᱟᱣ ᱨᱩᱢ ᱥᱮᱴᱮᱨ ᱠᱟᱛᱮ ᱜᱮ ᱱᱟᱦᱟᱜ ᱤᱧ ᱫᱮᱠᱷᱟᱣ ᱯᱮᱭᱟ ᱛᱟᱵᱚᱱ᱾ ᱱᱚᱛᱮ ᱨᱮ ᱢᱮᱱᱟᱜᱼᱟ ᱞᱚᱥᱢᱚᱱ ᱫᱟ, ᱞᱚᱥᱢᱚᱱ ᱫᱟ ᱠᱤᱪᱷᱤ᱾ ᱦᱚᱸ, ᱱᱟᱯᱟᱭ ᱜᱮᱭᱟ ᱵᱚᱱ᱾ ᱡᱚᱛᱟ ᱟᱢ ᱵᱟᱢ ᱤᱫᱤ ᱞᱮᱜᱼᱟ? ᱵᱟᱝ᱾ ᱱᱚᱛᱮ ᱨᱮ ᱜᱩᱢᱫᱤ ᱫᱟ ᱜᱮ ᱤᱫᱤ ᱠᱮᱜᱼᱟ᱾ ᱡᱚᱛᱚ ᱡᱚᱛᱟᱧ ᱤᱫᱤ ᱠᱮᱜᱼᱟ᱾ ᱱᱩᱭ ᱦᱚᱸ ᱡᱚᱛᱟ ᱤᱫᱤ ᱠᱮᱜᱼᱟ᱾ ᱟᱨ ᱤᱧ ᱦᱚᱸ ᱡᱚᱛᱟᱧ ᱤᱫᱤ ᱠᱮᱜᱼᱟ᱾ ᱟᱨ ᱱᱩᱭ ᱵᱤᱡᱚᱭ ᱵᱚᱠᱚᱧ ᱦᱚᱸ ᱡᱚᱛᱟ ᱤᱫᱤ ᱠᱮᱜᱼᱟ᱾ ᱠᱷᱟᱹᱞᱤ ᱜᱷᱚᱱᱥᱟᱢ ᱫᱟ ᱜᱮ ᱵᱟᱭ ᱤᱫᱤ ᱞᱮᱜᱼᱟ᱾ ᱥᱟᱭᱤᱡ ᱵᱟᱭ ᱧᱟᱢᱚᱜ ᱠᱟᱱᱟ ᱵᱚᱠᱚᱧ᱾ ᱥᱟᱭᱤᱡ ᱵᱟᱭ ᱧᱟᱢᱚᱜ ᱠᱟᱱᱟ᱾ ᱪᱟᱸᱫᱚ ᱢᱟᱱᱮ ᱵᱟᱵᱟ ᱛᱟᱹᱠᱤᱱ ᱱᱚᱝᱠᱟ ᱡᱟᱸᱜᱟ ᱥᱟᱭᱤᱡ ᱠᱤᱱ ᱮᱢ ᱠᱟᱫᱟ ᱥᱮ᱾ ᱱᱩᱭ ᱜᱷᱚᱱᱥᱟᱢ ᱫᱟ ᱦᱟᱜ ᱡᱟᱸᱜᱟ ᱥᱟᱭᱤᱡ ᱛᱟᱭ ᱦᱩᱭᱩᱜ ᱠᱟᱱᱟ ᱛᱤᱱᱟᱹᱜ? 11᱾ 11 ᱢᱟᱱᱮ ᱟᱹᱰᱤ ᱞᱟᱹᱴᱩ᱾ ᱤᱧᱟᱹᱜ ᱫᱚ 9 ᱥᱟᱭᱤᱡ᱾ ᱤᱧ ᱢᱤᱫᱴᱮᱡ ᱥᱴᱤᱝ ᱞᱟᱹᱭ ᱞᱮᱭᱟ᱾ ᱟᱫᱚ ᱟᱹᱰᱤ ᱪᱮᱫ ᱮᱢ ᱢᱮᱱᱟ, ᱵᱷᱤᱰᱤᱭᱳ ᱵᱮᱱᱟᱣ ᱡᱚᱠᱷᱚᱱ ᱟᱹᱰᱤ ᱢᱟᱱᱮ ᱟᱨ ᱱᱚᱝᱠᱟ ᱞᱟᱭᱤᱴ ᱦᱚᱸ ᱚᱯᱷ ᱠᱟᱱᱟ ᱥᱮ ᱧᱩᱛ᱾ ᱵᱚᱱᱫ ᱠᱟᱜ ᱟᱹᱧ, ᱦᱮᱸ? ᱵᱚᱱᱫ ᱠᱟᱜ ᱢᱮ ᱱᱤᱛᱚᱜ ᱫᱚ᱾ ᱱᱤᱛᱚᱜ ᱫᱚᱧ ᱵᱚᱱᱫ ᱠᱟᱜᱼᱟ᱾ ᱟᱹᱰᱤ ᱧᱩᱛ ᱞᱟ ᱧᱮᱞᱚᱜ ᱠᱟᱱᱟ᱾ ᱟᱪᱪᱷᱟ, ᱴᱷᱤᱠ ᱜᱮᱭᱟ᱾ ᱱᱚᱱᱛᱮ ᱫᱚ ᱡᱮᱛᱮ ᱫᱷᱟᱨᱟ ᱦᱩᱭ ᱠᱟᱱᱟ᱾ ᱦᱩᱭᱱᱟ᱾ ᱦᱮᱸ᱾ ᱦᱮᱸ᱾ ᱚᱱᱛᱮ ᱫᱚ ᱵᱷᱤᱰᱤᱭᱳ ᱧᱮᱞᱚᱜ ᱠᱟᱱᱟ᱾ The next day. ᱟᱨ ᱛᱟᱵᱚᱱ ᱦᱟᱛᱟ ᱨᱮ ᱵᱟᱥᱟ ᱠᱟᱛᱮᱫ ᱛᱮᱦᱮᱧ ᱫᱚ ᱱᱟᱦᱟᱜ ᱥᱮᱛᱟᱜ ᱥᱮᱛᱟᱜ ᱨᱮᱞᱮ ᱦᱮᱡ ᱟᱠᱟᱱᱟ ᱛᱟᱵᱚᱱ ᱡᱩᱲᱤ ᱢᱚᱭᱫᱟᱱ, ᱢᱮᱱᱫᱚ ᱦᱟᱛᱟ ᱠᱤᱝᱯᱷᱤᱥᱚᱨ ᱰᱮᱨᱟ ᱠᱷᱚᱱᱟᱜ ᱡᱩᱲᱤ ᱢᱚᱭᱫᱟᱱ ᱫᱚ ᱛᱟᱵᱚᱱ ᱡᱟᱹᱥᱛᱤ ᱵᱟᱭ ᱥᱟᱺᱜᱤᱧᱟ, 2-3 ᱠᱤᱞᱳᱢᱤᱴᱟᱨ ᱜᱮ᱾ ᱟᱫᱚ ᱦᱚᱞᱟ ᱱᱟᱦᱟᱜ ᱡᱟᱦᱟᱸ ᱛᱤᱱᱟᱹᱜ ᱠᱚᱲᱟ ᱠᱚ ᱵᱟᱥᱟ ᱟᱠᱟᱱᱟ, ᱡᱚᱛᱚ ᱞᱮ ᱦᱮᱡ ᱟᱠᱟᱱᱟ ᱛᱮᱦᱮᱧ ᱫᱚ ᱡᱩᱲᱤ ᱢᱚᱭᱫᱟᱱ᱾ ᱟᱨ ᱛᱮᱦᱮᱧ ᱫᱚ ᱱᱟᱦᱟᱜ ᱢᱮᱪ ᱞᱮ ᱫᱚᱦᱚ ᱟᱠᱟᱫᱼᱟ ᱟᱞᱮ ᱠᱤᱝᱯᱷᱤᱥᱚᱨ ᱴᱤᱢ ᱨᱮᱱ ᱠᱚᱲᱟ ᱜᱮ, ᱢᱟᱱᱮ ᱵᱷᱟᱜᱽ ᱠᱟᱛᱮ ᱱᱟᱦᱟᱜ ᱢᱮᱪ ᱞᱮ ᱫᱚᱦᱚ ᱟᱠᱟᱫᱼᱟ, ᱢᱟᱱᱮ ᱢᱮᱪ ᱫᱚ, ᱦᱳᱭ, ᱢᱮᱪ ᱞᱮ ᱫᱚᱦᱚ ᱟᱠᱟᱫᱼᱟ, ᱯᱞᱟᱥ ᱵᱟᱹᱡᱤ ᱦᱚᱸ ᱱᱟᱦᱟᱜ ᱢᱮᱱᱟᱜᱼᱟ ᱛᱟᱞᱮ᱾ ᱟᱫᱚ ᱚᱠᱚᱭ ᱱᱟᱦᱟᱜ ᱞᱮ ᱫᱟᱲᱮᱭᱟᱜ ᱠᱟᱱᱟ ᱛᱮᱦᱮᱧᱟᱜ ᱢᱮᱪ ᱨᱮ ᱵᱟᱹᱡᱤ ᱨᱮ, ᱟᱨ ᱚᱱᱟ ᱯᱩᱭᱥᱟᱹ ᱛᱮᱫᱚ ᱱᱟᱦᱟᱜ ᱞᱮ ᱯᱷᱤᱥᱴᱤ ᱯᱨᱳᱜᱨᱟᱢ ᱱᱟᱦᱟᱜ ᱞᱮ ᱛᱮᱦᱮᱧ ᱞᱮ ᱵᱷᱟᱹᱵᱤ ᱟᱠᱟᱫᱼᱟ, ᱪᱮᱫᱟᱜ ᱥᱮ ᱛᱮᱦᱮᱧ ᱱᱟᱦᱟᱜ ᱢᱮᱪ ᱠᱚ ᱴᱩᱨᱱᱟᱢᱮᱱᱴ ᱠᱚ ᱵᱟᱹᱪᱩᱜᱼᱟ, ᱮᱱᱠᱷᱟᱱ ᱛᱮᱦᱮᱧ ᱢᱟ ᱨᱮᱥᱴ ᱜᱮ᱾ ᱚᱱᱟ ᱦᱤᱥᱟᱹᱵ ᱛᱮ ᱛᱮᱦᱮᱧ ᱟᱞᱮ ᱠᱤᱝᱯᱷᱤᱥᱚᱨ ᱴᱤᱢ ᱨᱮᱱ ᱠᱚᱲᱟ ᱜᱮ ᱢᱮᱪ ᱞᱮ ᱫᱚᱦᱚ ᱟᱠᱟᱫᱼᱟ, ᱡᱟᱦᱟᱸᱭ ᱫᱟᱲᱮᱭᱟᱜᱼᱟ᱾ ᱫᱟᱫᱟ, ᱛᱤᱱᱟᱹᱜ ᱠᱟᱛᱮ ᱛᱮᱦᱮᱧ ᱫᱚ ᱵᱟᱹᱡᱤ? ᱵᱟᱹᱡᱤ ᱛᱤᱱᱟᱹᱜ ᱠᱟᱛᱮ? 3000 ᱠᱟᱛᱮ ᱵᱟᱹᱡᱤ᱾ ᱦᱟᱱᱛᱮ ᱨᱮ ᱵᱟᱫ ᱵᱟᱹᱠᱤ ᱯᱞᱮᱭᱟᱨ ᱠᱚᱫᱚ ᱱᱟᱦᱟᱜ ᱟᱞᱮ ᱨᱮᱱ ᱮᱜᱮᱱᱥᱴ ᱯᱟᱨᱴᱤ ᱫᱚ ᱱᱟᱦᱟᱜ ᱠᱚ ᱣᱟᱨᱢ ᱟᱯ ᱵᱟᱲᱟᱭᱮᱫᱼᱟ, ᱟᱨ ᱱᱮᱛᱟᱨ ᱱᱟᱦᱟᱜ ᱵᱟᱫ ᱵᱟᱹᱠᱤ ᱠᱚᱲᱟ ᱫᱚ᱾ ᱱᱮᱛᱟᱨ ᱢᱮᱱᱟᱭᱟ ᱜᱷᱚᱱᱥᱭᱟᱢ ᱫᱟ, ᱱᱮᱛᱟᱨ ᱢᱮᱱᱟᱭᱟ ᱜᱚᱨᱟ ᱫᱟ, ᱟᱞᱮ ᱢᱮᱱᱮᱡᱟᱨ ᱦᱚᱸ ᱱᱟᱦᱟᱜ ᱛᱮᱦᱮᱧ ᱫᱚ ᱮᱱᱮᱡ ᱠᱟᱱᱟ᱾ ᱛᱮᱦᱮᱧ ᱫᱚ ᱯᱩᱨᱟᱹ ᱯᱷᱤᱴᱤᱝ ᱨᱮ ᱢᱮᱱᱟᱭᱟ ᱟᱞᱮᱭᱤᱡ ᱢᱮᱱᱮᱡᱟᱨ, ᱯᱷᱤᱴ ᱨᱮ ᱢᱮᱱᱟᱭᱟ ᱟᱞᱮᱭᱤᱡ ᱢᱮᱱᱮᱡᱟᱨ᱾ ᱠᱟᱯᱛᱟᱱ ᱠᱟᱱᱟᱭ ᱛᱟᱞᱮ ᱛᱮᱦᱮᱧ ᱫᱚ᱾ ᱟᱞᱮᱭᱤᱡ ᱢᱮᱱᱮᱡᱟᱨ ᱛᱮᱦᱮᱧᱟᱜ ᱴᱤᱢ ᱨᱤᱱᱤᱡ ᱠᱮᱯᱴᱮᱱ᱾ ᱯᱩᱨᱟᱹ ᱯᱷᱤᱴ ᱜᱮᱭᱟ ᱛᱚ? ᱟᱹᱰᱤ ᱯᱷᱤᱴ ᱜᱮᱭᱟ ᱛᱚ᱾ ᱟᱨ ᱛᱮᱦᱮᱧ ᱛᱤᱱᱟᱹᱜ ᱮᱢ ᱜᱳᱞᱟ? ᱛᱮᱦᱮᱧ ᱜᱳᱞᱟᱹᱧ ᱵᱟᱨᱭᱟ ᱯᱮᱭᱟ᱾ ᱟᱪᱪᱷᱟ, ᱴᱷᱤᱠ ᱜᱮᱭᱟ᱾ ᱥᱮᱫᱟᱭ ᱚᱱᱟ ᱟᱢᱟᱜ ᱰᱟᱺᱜᱩᱣᱟᱹ ᱵᱮᱲᱟ ᱦᱟᱸᱜ ᱠᱷᱮᱞ ᱫᱮᱠᱷᱟᱣ ᱚᱱᱟ ᱜᱮ ᱫᱮᱠᱷᱟᱣ ᱧᱚᱜ ᱠᱚᱣᱟ᱾ ᱦᱳᱭ, ᱦᱳᱭ᱾ ᱟᱯᱮ ᱵᱟᱯᱮ ᱧᱮᱞ ᱵᱟᱲᱟ ᱟᱠᱟᱫ ᱞᱤᱧᱟ ᱥᱮ ᱱᱟ? ᱦᱳᱭ, ᱦᱳᱭ᱾ ᱛᱮᱦᱮᱧ ᱫᱚ ᱫᱮᱠᱷᱟᱣ ᱦᱩᱭᱩᱜᱼᱟ ᱠᱟᱹᱴᱤᱡ᱾ ᱟᱨ ᱱᱩᱠᱩ ᱛᱟᱨᱟ ᱱᱟᱦᱟᱜ ᱛᱮᱦᱮᱧ ᱫᱚ ᱟᱞᱮᱨᱮᱱ ᱮᱜᱮᱱᱥᱴ ᱴᱤᱢ᱾ ᱟᱨ ᱯᱩᱨᱟᱹ ᱥᱴᱟᱨ ᱯᱞᱮᱭᱟᱨ ᱜᱮ ᱢᱮᱱᱟᱜ ᱠᱚᱣᱟ, ᱜᱚᱢᱮᱭᱟ, ᱵᱤᱡᱚᱭ ᱢᱟᱰᱨᱩᱥ, ᱢᱚᱜᱽᱞᱟ ᱠᱤᱯᱚᱨ, ᱡᱚᱜᱚᱛ, ᱜᱩᱢᱚᱱ, ᱮᱠ, ᱫᱩᱭ, ᱛᱤᱱ, ᱪᱟᱨ, ᱯᱟᱸᱪ, ᱪᱷᱚ, ᱥᱟᱛ ᱡᱚᱱ᱾ ᱥᱟᱛ ᱡᱚᱱᱟ ᱱᱟᱦᱟᱜ ᱠᱚ ᱟᱞᱮ ᱞᱮ ᱦᱩᱭᱩᱜ ᱠᱟᱱᱟ, ᱮᱠ, ᱫᱩᱭ, ᱛᱤᱱ, ᱪᱟᱨ, ᱯᱟᱸᱪ, ᱪᱷᱚ, ᱟᱞᱮ ᱪᱷᱚ ᱡᱚᱱ ᱜᱮᱞᱮ ᱦᱩᱭᱩᱜ ᱠᱟᱱᱟ᱾ ᱟᱫᱚ ᱢᱤᱫ ᱦᱚᱲ ᱫᱩᱲᱩᱵ ᱯᱟᱲᱟᱜᱼᱟ ᱱᱟᱦᱟᱜ᱾ ᱱᱮᱛᱮ ᱨᱮ ᱢᱮᱱᱟᱭᱟ ᱟᱞᱮ ᱱᱟᱨᱟᱱ ᱫᱟ, ᱜᱷᱚᱱᱥᱭᱟᱢ ᱫᱟ, ᱜᱚᱨᱟ ᱫᱟ, ᱦᱟᱱᱛᱮ ᱨᱮ ᱢᱮᱱᱟᱭᱟ ᱩᱱᱤ ᱥᱟᱢᱤᱨ, ᱥᱟᱢᱤᱨ ᱫᱟ, ᱨᱚᱧᱡᱤᱛ ᱵᱚᱠᱚᱧ᱾ ᱟᱨ ᱱᱟᱨᱟᱱ ᱫᱟ ᱱᱤᱛᱚᱜ ᱫᱚ ᱱᱟᱦᱟᱜ ᱥᱠᱤᱞ ᱮ ᱫᱮᱠᱷᱟᱣ ᱧᱚᱜᱮᱜᱼᱟ, ᱟᱡᱟᱜ ᱥᱮᱫᱟᱭ ᱯᱷᱩᱴᱵᱚᱞ ᱠᱷᱮᱞ ᱡᱟᱦᱟᱸ ᱛᱟᱭ ᱛᱟᱦᱮᱸ ᱞᱮᱱᱟ ᱰᱟᱺᱜᱩᱣᱟᱹ ᱵᱮᱲᱟ ᱡᱚᱠᱷᱟᱠᱟᱜ᱾ ᱯᱩᱨᱟᱹ ᱢᱮᱱᱟᱜ ᱜᱮᱭᱟ ᱛᱚ? ᱮᱱᱠᱷᱟᱱ ᱢᱟ ᱤᱧᱤᱧ ᱫᱩᱲᱩᱵᱼᱟ ᱛᱚᱵᱮ, ᱟᱢ ᱩᱱᱟᱹᱜ ᱪᱮᱦᱨᱟᱢ ᱜᱟᱱᱮᱜᱼᱟ, ᱤᱧᱟᱹᱜ ᱡᱟᱭᱜᱟ ᱨᱮ ᱟᱢ ᱮᱱᱮᱡ ᱫᱚᱨᱠᱟᱨ᱾ ᱜᱷᱚᱱᱥᱭᱟᱢ ᱫᱟᱢ ᱣᱟᱨᱢ ᱟᱯ ᱵᱟᱲᱟ ᱦᱚᱪᱚᱭᱮᱫ ᱵᱚᱱᱟ ᱛᱚᱵᱮ᱾ ᱟᱪᱪᱷᱟ, ᱫᱮᱞᱟ ᱟᱵᱚ ᱞᱚᱜᱚᱱ ᱫᱷᱟᱨᱟ ᱵᱚ ᱣᱟᱨᱢ ᱟᱯᱟ᱾ ᱵᱟᱵᱟ, ᱪᱮᱫ ᱥᱠᱤᱞ! ᱢᱚᱜᱽᱞᱟ ᱫᱟ ᱫᱚ ᱱᱟᱦᱟᱜ ᱛᱮᱦᱮᱧ ᱫᱚ ᱞᱮᱯᱷᱨᱤ ᱟᱠᱟᱱᱟ᱾ ᱟᱫᱚ ᱢᱟ ᱴᱚᱥ ᱫᱚ ᱦᱩᱭᱱᱟ ᱪᱮ ᱵᱟᱝ? ᱢᱟ ᱟᱵᱚᱭᱤᱡ ᱠᱮᱯᱴᱮᱱ᱾ Red card. ᱟᱪᱪᱷᱟ᱾ ᱟᱪᱪᱷᱟ, ᱴᱷᱤᱠ ᱜᱮᱭᱟ᱾ ᱢᱟ᱾ ᱦᱳᱭ᱾ ᱟᱨᱟᱜ ᱥᱟᱥᱟᱝ᱾ ᱚᱠᱚᱭ ᱢᱮᱱᱟ? ᱢᱮᱱ ᱫᱚ ᱵᱟᱢ ᱢᱮᱱ ᱢᱮ, ᱚᱠᱚᱭ ᱟᱨᱟᱜ, ᱚᱠᱚᱭ ᱥᱟᱥᱟᱝ? ᱟᱨᱟᱜ ᱥᱟᱥᱟᱝ᱾ ᱟᱨᱟᱜ, ᱟᱨᱟᱜ᱾ ᱪᱮᱫ ᱞᱮᱠᱟ? ᱟᱪᱪᱷᱟ, ᱟᱠᱚᱣᱟᱜ ᱴᱟᱪ, ᱟᱞᱮᱭᱟᱜ ᱥᱟᱭᱤᱰ ᱱᱟᱦᱟᱜ᱾ ᱟᱨ ᱴᱟᱭᱤᱢ ᱫᱚ ᱱᱟᱦᱟᱜ 15:30᱾ A few moments later. ᱟᱨ ᱛᱟᱵᱚᱱ ᱛᱮᱦᱮᱧᱟᱜ ᱢᱮᱪ ᱦᱚᱸ ᱯᱩᱨᱟᱹᱯᱩᱨᱤ ᱫᱤ ᱮᱱᱰ ᱩᱛᱟᱹᱨ ᱮᱱᱟ᱾ ᱟᱫᱚ ᱜᱳᱞ ᱜᱚᱯᱚᱞ ᱫᱚ ᱚᱠᱟ ᱥᱮᱫ ᱦᱚᱸ ᱵᱟᱭ ᱦᱩᱭ ᱞᱮᱱᱟ ᱛᱟᱵᱚᱱ᱾ ᱟᱨ ᱛᱮᱦᱮᱧᱟᱜ ᱢᱮᱪ ᱨᱮᱫᱚ ᱩᱫᱽᱜᱟᱹᱨ ᱫᱟᱜ ᱦᱚᱸᱛᱤᱧ ᱵᱟᱭ ᱡᱚᱨᱚ ᱞᱮᱱᱟ ᱤᱧᱟᱹᱜ ᱫᱚ᱾ ᱤᱧ ᱫᱚ ᱛᱮᱦᱮᱧ ᱫᱚᱧ ᱠᱤᱯᱚᱨ ᱞᱮᱱᱟ ᱛᱟᱦᱮᱸᱫ᱾ ᱟᱫᱚ ᱱᱤᱛᱚᱜ ᱫᱚ ᱱᱟᱦᱟᱜ ᱢᱮᱪ ᱰᱨᱚ ᱮᱱᱛᱮ ᱱᱟᱦᱟᱜ ᱱᱤᱛᱚᱜ ᱯᱮᱱᱟᱞᱴᱤ ᱥᱩᱴᱤᱝ ᱪᱟᱹᱞᱩᱜᱼᱟ ᱱᱟᱦᱟᱜ᱾ ᱯᱮᱱᱟᱞᱴᱤ ᱥᱩᱴᱤᱝ ᱨᱮ ᱚᱠᱚᱭ ᱫᱟᱲᱮᱭᱟᱜ ᱠᱟᱱᱟ ᱧᱮᱞᱟ ᱱᱟᱦᱟᱜ ᱵᱚ ᱛᱟᱵᱚᱱ᱾ ᱱᱚᱣᱟ ᱫᱚ ᱚᱠᱟ ᱠᱷᱚᱱᱟᱜ ᱱᱚᱣᱟ ᱢᱚᱡᱟ ᱫᱚᱢ ᱚᱰᱚᱠ ᱠᱮᱫᱟ ᱫᱟ? ᱦᱮᱸ? ᱱᱚᱣᱟ ᱫᱚ ᱟᱹᱰᱤ ᱡᱷᱟᱹᱞ ᱠᱷᱚᱱ ᱟᱹᱜᱩ ᱟᱠᱟᱫ᱾ ᱱᱚᱣᱟ ᱫᱚ ᱤᱭᱟᱹ ᱠᱷᱚᱱᱟᱜ ᱮᱢ ᱟᱹᱜᱩ ᱟᱠᱟᱫᱟ? ᱦᱚᱞᱟ ᱵᱚ ᱠᱤᱨᱤᱧ ᱟᱠᱟᱫ ᱫᱚ, ᱚᱱᱟ ᱵᱷᱤᱰᱤᱭᱳᱢ ᱫᱮᱠᱷᱟᱣ ᱟᱠᱟᱫ ᱫᱚ, ᱚᱸᱰᱮᱱᱟᱜ ᱠᱟᱱᱟ ᱱᱚᱣᱟ ᱫᱚ᱾ ᱢᱟ, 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 ᱯᱮᱞᱟᱱᱴᱤ ᱵᱚ ᱛᱷᱤᱭᱟᱹ ᱩᱛᱟᱹᱨ ᱞᱮᱜᱮ᱾ ᱚᱠᱚᱭ ᱜᱩᱞᱤ? ᱤᱧ ᱜᱩᱞᱤ ᱢᱮᱠᱷᱟᱱ᱾ ᱟᱨ ᱛᱟᱵᱚ ᱱᱩᱠᱩ ᱯᱟᱨᱴᱤ ᱱᱟᱦᱟᱜ ᱠᱚ ᱛᱷᱤᱭᱟᱹᱭᱟ ᱪᱷᱚᱴᱤ, ᱟᱨ ᱟᱞᱮ ᱱᱟᱦᱟᱜ ᱞᱮ ᱛᱷᱤᱭᱟᱹᱭᱟ ᱪᱷᱚᱴᱤ, ᱟᱨ ᱚᱣᱟᱱ ᱵᱟᱭ ᱚᱣᱟᱱ ᱱᱟᱦᱟᱜ ᱥᱩᱴᱤᱝ ᱫᱚ ᱦᱩᱭᱩᱜᱼᱟ ᱛᱟᱵᱚᱱ᱾ ᱟᱫᱚ ᱧᱮᱞᱟᱵᱚ ᱚᱠᱚᱭ ᱫᱟᱲᱮᱭᱟᱜ ᱠᱟᱱᱟ, ᱪᱷᱚᱴᱤ ᱠᱷᱚᱱᱟᱜ ᱛᱤᱱᱟᱹᱜ ᱠᱚ ᱜᱚᱞᱮᱜᱼᱟ, ᱟᱞᱮ ᱪᱷᱚᱴᱤ ᱠᱷᱚᱱᱟᱜ ᱛᱤᱱᱟᱹᱜ ᱞᱮ ᱜᱚᱞᱮᱜᱼᱟ᱾ ᱟᱨ ᱟᱵᱚ ᱠᱤᱯᱟᱨ ᱫᱚ ᱚᱠᱚᱭ? ᱤᱧ? ᱚᱠᱚᱭ ᱠᱤᱯᱟᱨᱚᱜᱼᱟ? ᱤᱧ ᱱᱟᱦᱟᱜ ᱤᱧ ᱠᱤᱯᱟᱨᱚᱜ ᱠᱟᱱᱟ ᱛᱟᱦᱚᱞᱮ ᱟᱞᱮ ᱫᱚ᱾ ᱣᱟᱨᱢ ᱟᱯ ᱨᱮ ᱢᱮᱱᱟᱹᱧᱟ, ᱯᱮᱱᱟᱞᱴᱤ ᱴᱷᱚᱠᱟ ᱞᱟᱹᱜᱤᱫ, ᱴᱷᱤᱠ ᱦᱮ? ᱟᱹᱰᱤ ᱚᱱᱟ 5 ᱠᱞᱟᱥ ᱜᱤᱫᱽᱨᱟᱹ ᱞᱮᱠᱟᱢ ᱧᱮᱞᱚᱜ ᱠᱟᱱᱟ᱾ ᱟᱹᱰᱤ ᱟᱞᱮᱭᱤᱡ ᱱᱟᱨᱟᱱ ᱫᱟ ᱢᱟᱲᱟᱝ ᱱᱟᱦᱟᱜ ᱯᱨᱚᱛᱷᱚᱢ ᱥᱩᱴᱤᱝ ᱮ ᱛᱷᱤᱭᱟᱹᱭᱮᱫᱼᱟ ᱛᱟᱵᱚᱱ, ᱟᱨ ᱟᱠᱚᱭᱤᱡ ᱱᱟᱦᱟᱜ ᱠᱤᱯᱟᱨ ᱡᱚᱜᱚᱛ ᱫᱟ᱾ ᱱᱤᱛᱚᱜ ᱟᱞᱮ ᱵᱟᱦᱨᱮ ᱫᱤᱥᱚᱢ ᱯᱞᱮᱭᱟᱨ ᱱᱟᱦᱟᱜ ᱜᱚᱱ᱾ अरे, क्या हुआ? हैं? ᱟᱪᱪᱷᱟ, ᱴᱟᱱᱟᱭᱱᱟ, ᱴᱟᱱᱟᱭᱱᱟ ᱛᱟᱞᱮ ᱟᱞᱮ᱾ ᱴᱟᱱᱟᱭᱱᱟ, ᱛᱮ ᱡᱚᱠᱷᱚᱱ ᱴᱟᱱᱟᱭᱱᱟ, ᱵᱚᱸᱜᱟ ᱟᱠᱟᱫ ᱠᱚ ᱯᱟᱞᱮᱫ ᱠᱮᱴᱮᱡ ᱫᱷᱟᱨᱟ᱾ ᱜᱳᱞ! ᱣᱟᱦ, ᱣᱟᱦ! ᱟᱪᱪᱷᱟ, ᱱᱚᱣᱟ ᱠᱮᱱᱥᱮᱞ ᱮᱱᱟ, ᱠᱮᱱᱥᱮᱞ ᱮᱱᱟ᱾ ᱠᱮᱱᱥᱮᱞ ᱮᱱᱟ, ᱴᱷᱤᱠ ᱜᱮᱭᱟ, ᱟᱨ ᱫᱚᱦᱲᱟ, ᱟᱨ ᱫᱚᱦᱲᱟ, ᱨᱤᱥᱩᱴᱤᱝ᱾ ᱮᱱᱟᱝ ᱱᱚᱝᱠᱟᱧ ᱜᱚᱞ ᱞᱮᱫ, ᱪᱮᱫᱟᱜ ᱯᱮ ᱜᱚᱞ ᱠᱮᱜᱼᱟ ᱯᱮ? ᱱᱤᱭᱟᱹ ᱫᱚ᱾ ᱫᱟᱲᱮᱜ ᱠᱟᱱᱟ ᱯᱮ, ᱫᱟᱲᱮᱜ ᱠᱟᱱᱟ ᱯᱮ, ᱯᱚᱠᱠᱟ ᱜᱮ᱾ ᱟᱵᱚ ᱞᱤᱰ ᱨᱮ ᱢᱮᱱᱟᱜ ᱵᱚᱱᱟ᱾ ᱱᱤᱛᱚᱜ ᱱᱟᱦᱟᱜ ᱛᱮᱦᱮᱧ ᱜᱚᱢᱭᱟ ᱫᱟ ᱠᱤᱯᱚᱨ ᱠᱟᱱᱟ ᱮᱠᱷᱚᱱ ᱥᱟᱢᱫᱟᱨ᱾ ᱱᱤᱛᱚᱜ ᱡᱩᱫᱤ ᱥᱮᱵᱚᱜᱼᱟ, ᱮᱱᱠᱷᱟᱱ ᱫᱚ ᱫᱟᱲᱮᱭᱟᱜ ᱠᱟᱱᱟ ᱱᱟᱦᱟᱜ ᱞᱮ ᱛᱟᱵᱚᱱ᱾ ᱟᱨ ᱡᱩᱫᱤ ᱜᱳᱞ ᱠᱷᱟᱱ ᱫᱚ ᱰᱨᱚᱜᱼᱟ᱾ ᱴᱟᱴᱠᱟ ᱱᱟᱜ ᱛᱷᱤᱭᱟ᱾ ᱦᱚᱸ, ᱦᱚᱸ, ᱫᱟᱲᱮᱭᱮᱱᱟᱞᱮ, ᱫᱟᱲᱮᱭᱮᱱᱟᱞᱮ, ᱫᱟᱲᱮᱭᱮᱱᱟᱞᱮ᱾ ᱵᱟᱨᱦᱮ ᱛᱷᱤᱭᱟᱹ ᱠᱮᱜᱼᱟ᱾ ᱫᱟᱲᱮᱭᱮᱱᱟᱞᱮ, ᱫᱟᱲᱮᱭᱮᱱᱟᱞᱮ᱾ A few moments later. ᱟᱨ ᱛᱟᱵᱚᱱ ᱱᱤᱛᱚᱜ ᱫᱚ ᱱᱟᱦᱟᱜ ᱦᱟᱛᱟᱨ ᱨᱮᱜᱮ ᱢᱤᱱᱟᱹᱧᱟ᱾ ᱟᱨ ᱱᱤᱛᱚᱜ ᱫᱚ ᱯᱩᱨᱟᱹᱯᱩᱨᱤ ᱟᱹᱭᱩᱵ ᱩᱛᱟᱹᱨ ᱜᱚᱫ ᱟᱠᱟᱱᱟ᱾ ᱟᱨ ᱠᱚᱲᱟ ᱠᱚ ᱥᱟᱶ ᱯᱩᱨᱟᱹ ᱯᱷᱤᱥᱴᱤ ᱯᱨᱳᱜᱨᱟᱢ ᱠᱚ ᱪᱟᱵᱟ ᱵᱟᱲᱟ ᱜᱚᱫ ᱮᱱᱟ ᱛᱟᱵᱚᱱ᱾ ᱟᱫᱚ ᱛᱮᱦᱮᱧ ᱫᱚ ᱱᱟᱦᱟᱜ ᱦᱟᱛᱟᱨ ᱨᱮᱜᱮ ᱤᱧ ᱫᱚᱧ ᱵᱟᱥᱟ ᱰᱮᱨᱟᱜᱼᱟ, ᱜᱟᱯᱟ ᱩᱛᱟᱹᱨ ᱚᱲᱟᱜ ᱫᱚᱧ ᱥᱮᱱᱚᱜᱼᱟ ᱛᱟᱵᱚᱱ᱾ ᱛᱮᱦᱮᱧ ᱥᱤᱧ ᱢᱟᱨᱥᱟᱞ ᱦᱚᱸ ᱯᱩᱨᱟᱹᱯᱩᱨᱤᱧ ᱜᱤᱛᱤᱡ ᱞᱮᱱᱟ, ᱚᱱᱟ ᱦᱤᱥᱟᱹᱵ ᱛᱮ ᱱᱟᱦᱟᱜ ᱧᱤᱫᱟᱹ ᱩᱛᱟᱹᱨ ᱤᱧ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱨ ᱟᱹᱰᱤ ᱫᱩᱨᱵᱚᱞ ᱫᱷᱟᱨᱟᱧ ᱵᱩᱡᱷᱟᱹᱣᱮᱫ ᱛᱟᱵᱚᱱ, ᱯᱩᱨᱟᱹ ᱢᱮᱫᱦᱟ ᱠᱚ ᱜᱚᱥᱚ ᱢᱚᱥᱚ ᱫᱷᱟᱨᱟ ᱜᱮ ᱧᱮᱞᱚᱜ ᱠᱟᱱᱟ᱾ ᱚᱱᱟ ᱢᱮᱫᱦᱟ ᱠᱚ ᱯᱩᱨᱟᱹ ᱪᱚᱠᱲᱮ ᱪᱟᱵᱟᱭᱮᱱᱟ, ᱜᱚᱡᱟᱜ ᱪᱟᱵᱟᱭᱮᱱᱟ ᱛᱟᱵᱚᱱ, ᱟᱹᱰᱤ ᱜᱚᱥᱚ ᱢᱚᱥᱚ ᱜᱮ ᱧᱮᱞ ᱛᱮᱦᱚᱸ ᱯᱮ ᱴᱷᱤᱠᱟᱹ ᱫᱟᱲᱮᱭᱟᱹᱧ ᱠᱟᱱ ᱜᱮᱭᱟ ᱯᱟᱞᱮᱱ᱾ ᱟᱫᱚ ᱱᱚᱰᱮ ᱦᱟᱛᱟᱨ ᱨᱮᱜᱮ ᱱᱟᱦᱟᱜ ᱛᱮᱦᱮᱧ ᱢᱟ ᱵᱟᱥᱟ ᱰᱮᱨᱟ ᱦᱩᱭᱩᱜᱼᱟ, ᱜᱟᱯᱟ ᱥᱮᱫ ᱩᱛᱟᱹᱨ ᱨᱮᱜᱮ ᱚᱲᱟᱜ ᱠᱚᱫᱚ ᱱᱟᱦᱟᱜ ᱤᱧ ᱥᱮᱱᱚᱜᱼᱟ ᱛᱟᱵᱚᱱ᱾ ᱛᱮᱦᱮᱧ ᱚᱱᱮ ᱚᱱᱠᱟ ᱫᱩᱨᱵᱚᱞ ᱫᱷᱟᱨᱟ ᱤᱧ ᱦᱚᱸᱧ ᱵᱩᱡᱷᱟᱹᱣ ᱧᱚᱜ ᱠᱮᱫ ᱠᱷᱟᱱ, ᱮᱱᱟ ᱥᱮᱛᱟᱜ ᱵᱮᱲᱟ ᱴᱷᱤᱠ ᱜᱮ ᱯᱨᱮᱠᱴᱤᱥ ᱠᱚ ᱚᱱᱮ ᱚᱱᱠᱟ ᱥᱮᱱ ᱵᱟᱲᱟ ᱦᱩᱭ ᱞᱮᱱᱟ, ᱠᱚᱲᱟ ᱠᱚ ᱥᱟᱶ ᱢᱚᱥᱛᱤ ᱨᱚᱢᱚᱡᱽ ᱨᱟᱹᱥᱠᱟᱹ ᱨᱚᱢᱚᱡᱽ ᱵᱟᱲᱟ ᱦᱩᱭᱱᱟ ᱛᱟᱵᱚᱱ᱾ ᱟᱫᱚ ᱫᱤᱱ ᱵᱮᱲᱟ ᱯᱩᱨᱟᱹ ᱫᱷᱟᱨᱟᱧ ᱵᱩᱡᱷᱟᱹᱣ ᱠᱮᱫ ᱠᱷᱟᱱ ᱤᱧ ᱦᱚᱸ ᱜᱤᱛᱤᱡ ᱵᱟᱲᱟ ᱧᱚᱜ ᱞᱮᱱᱟᱹᱧ ᱛᱟᱵᱚᱱ᱾ ᱟᱫᱚ ᱪᱤᱠᱟᱹᱭᱟᱢ, ᱟᱫᱚ ᱚᱱᱠᱟ ᱜᱮ ᱢᱟᱱᱮ ᱦᱟᱯᱛᱟ ᱨᱮ ᱚᱠᱟ ᱡᱚᱠᱷᱚᱱ ᱦᱚᱲᱢᱚ ᱠᱚ ᱴᱷᱤᱠᱮᱢ ᱵᱩᱡᱷᱟᱹᱣ ᱧᱚᱜᱟ, ᱚᱠᱟ ᱡᱚᱠᱷᱚᱱ ᱚᱱᱠᱟ ᱢᱟ ᱛᱟᱦᱮᱸ ᱧᱚᱜ ᱠᱚᱜ ᱜᱮᱭᱟ ᱛᱟᱵᱚᱱ, ᱫᱟᱨᱮ ᱩᱢᱩᱞ ᱞᱮᱠᱟ ᱦᱚᱲᱢᱚ ᱨᱩᱣᱟᱹ ᱦᱟᱹᱥᱩ ᱠᱟᱹᱴᱤᱡ ᱵᱚᱫᱚᱞ ᱧᱚᱜᱚᱜ ᱜᱮᱭᱟ᱾ ᱟᱫᱚ ᱪᱮᱫ ᱦᱚᱸ ᱵᱟᱝ ᱠᱟᱱᱟ, ᱚᱱᱟ ᱠᱚᱫᱚ ᱵᱟᱹᱧ ᱠᱷᱟᱹᱛᱤᱨ ᱵᱟᱲᱟᱜ ᱠᱟᱱᱟ, ᱚᱱᱠᱟ ᱢᱟ ᱛᱟᱦᱮᱱ ᱜᱮᱭᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜᱼᱟ᱾ ᱟᱨᱚ ᱱᱮᱠᱥᱴ ᱵᱷᱤᱰᱤᱭᱳ ᱠᱚᱨᱮ ᱱᱟᱦᱟᱜ ᱵᱚᱱ ᱧᱟᱯᱟᱢᱟ᱾ ᱛᱚ ᱢᱩᱪᱟᱹᱫ ᱨᱮ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾